ᱱᱚᱰᱮ ᱱᱟᱦᱟᱜ ᱫᱟᱯᱟᱞ ᱦᱩᱭᱩᱜ ᱠᱟᱱ ᱛᱟᱵᱚᱱᱟ᱾ ᱦᱩᱲᱩ ᱠᱟᱱᱟ ᱱᱟᱦᱟᱜ ᱱᱚᱣᱟ ᱵᱷᱤᱛᱤᱨ ᱨᱮᱫᱚ, ᱟᱨ ᱟᱭᱳ ᱱᱚᱰᱮ ᱪᱷᱩᱴᱟᱹᱣ ᱠᱟᱱ ᱛᱟᱵᱚᱱᱟ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱫᱚ ᱱᱟᱦᱟᱜ ᱵᱚᱱ ᱟᱹᱰᱤ ᱞᱮᱴ ᱨᱮᱱᱟᱜ ᱵᱞᱚᱜ ᱮᱛᱚᱦᱚᱵ ᱠᱟᱱᱟ ᱱᱟᱦᱟᱜ᱾ ᱟᱨ ᱵᱞᱚᱜ ᱮᱛᱚᱦᱚᱵ ᱢᱟᱲᱟᱝ ᱨᱮᱜᱮ ᱱᱟᱦᱟᱜ ᱤᱧ ᱫᱟᱠᱟ ᱠᱟᱹᱴᱤᱡ ᱤᱧ ᱡᱚᱢ ᱧᱚᱜ ᱞᱮᱜᱮ᱾ ᱟᱨ ᱛᱟᱵᱚ ᱫᱟᱹᱛᱟᱹᱱᱤ ᱠᱚᱫᱚ ᱱᱟᱦᱟᱜ ᱫᱟᱹᱛᱟᱹᱱᱤ ᱯᱷᱟᱨᱪᱟ ᱦᱮᱡ ᱮᱱ ᱛᱟᱵᱚᱱᱟᱹᱧ᱾ ᱟᱨ ᱤᱧ ᱱᱤᱛᱚᱜ ᱫᱚ ᱱᱟᱦᱟᱜ ᱯᱷᱮᱱ ᱨᱮ ᱛᱤᱸᱜᱩ ᱠᱟᱛᱮᱫ ᱠᱟᱹᱴᱤᱡ, ᱫᱩᱲᱩᱵ, ᱥᱚᱨᱤ, ᱫᱩᱲᱩᱵ ᱠᱟᱛᱮᱫ ᱱᱟᱦᱟᱜ ᱵᱚᱱ ᱡᱚᱢ ᱧᱚᱜᱟ ᱫᱟᱠᱟ ᱠᱟᱹᱴᱤᱡ᱾ ᱟᱨ ᱧᱮᱞᱮᱫᱼᱟ ᱯᱮ ᱪᱮᱫ ᱞᱮᱠᱟ ᱯᱟᱣᱟᱨ ᱮ ᱥᱤᱛᱩᱝ ᱠᱟᱜᱼᱟ, ᱟᱹᱰᱤ ᱯᱟᱣᱟᱨ ᱮ ᱥᱤᱛᱩᱝ ᱠᱟᱜᱼᱟ ᱛᱮᱦᱮᱧ ᱫᱚ ᱱᱟᱦᱟᱜ᱾ ᱟᱫᱚ ᱨᱮᱥᱴ ᱵᱟᱲᱟ ᱧᱚᱜ ᱠᱟᱛᱮᱫ ᱱᱟᱦᱟᱜ ᱛᱮᱦᱮᱧ ᱫᱚ ᱱᱟᱦᱟᱜ ᱠᱚᱲᱟ ᱠᱚ ᱱᱟᱦᱟᱜ ᱢᱚᱱᱮᱭᱮᱫ ᱛᱟᱞᱮᱭᱟ ᱠᱚ ᱱᱟᱦᱟᱜ ᱦᱚᱞᱟ ᱞᱮᱠᱟ ᱡᱟᱦᱟᱸ ᱠᱤ ᱥᱩᱴ ᱱᱟᱦᱟᱜ, ᱟᱨ ᱦᱚᱞᱟᱱᱟᱜ ᱫᱟᱨᱮ ᱠᱚᱵᱚᱱ ᱧᱮᱞᱟ ᱱᱟᱦᱟᱜ ᱪᱮᱫ ᱞᱮᱠᱟ ᱟᱠᱟᱱᱟ, ᱦᱟᱨᱟ ᱟᱠᱟᱱᱟ ᱥᱮ ᱵᱟᱝᱟ, ᱫᱮᱠᱷᱟ ᱡᱟᱣ᱾ ᱚᱱᱟ ᱢᱟ ᱞᱟᱹᱭ ᱞᱮᱫᱼᱟ ᱠᱚ ᱥᱮ ᱢᱤᱫ ᱫᱤᱱ ᱨᱮᱜᱮ ᱠᱟᱹᱴᱤᱡ ᱠᱟᱹᱴᱤᱡ ᱮᱛᱚᱦᱚᱵᱚᱜᱼᱟ ᱱᱟᱦᱟᱜ ᱨᱟᱠᱟᱵ ᱧᱚᱜ᱾ ᱫᱮᱞᱟ ᱵᱚᱱ ᱱᱤᱛᱚᱜ ᱠᱟᱹᱴᱤᱡ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱵᱚᱱ ᱪᱟᱞᱟᱜᱼᱟ ᱱᱟᱦᱟᱜ ᱧᱮᱞ᱾ ᱫᱮᱞᱟ ᱛᱚᱵᱮ᱾ ᱟᱨ ᱵᱟᱹᱦᱩ ᱱᱟᱦᱟᱜ ᱚᱸᱰᱮ ᱫᱟᱠᱟ ᱠᱚ ᱱᱟᱦᱟᱜ ᱞᱩ ᱵᱟᱲᱟ ᱜᱚᱫ ᱠᱮᱫ ᱛᱟᱵᱚᱱᱟᱭ ᱱᱟᱦᱟᱜ᱾ ᱟᱨ ᱱᱤᱛ ᱚᱲᱟᱜ ᱫᱚ ᱱᱟᱦᱟᱜ ᱧᱩᱛ ᱧᱚᱜ ᱟᱠᱟᱱ ᱛᱟᱵᱚᱱᱟ, ᱟᱞᱚᱯᱮ ᱟᱹᱲᱤᱥ ᱵᱟᱲᱟᱜᱼᱟ, ᱧᱩᱛ ᱟᱠᱟᱱᱟ ᱱᱟᱦᱟᱜ᱾ ᱟᱫᱚ ᱞᱟᱭᱤᱱ ᱱᱟᱦᱟᱜ, ᱱᱚᱣᱟ ᱯᱷᱮᱱ ᱱᱟᱦᱟᱜ ᱪᱟᱹᱞᱩ ᱟᱠᱟᱱᱟ ᱥᱮ, ᱟᱫᱚ ᱞᱟᱭᱤᱴ, ᱟᱵᱚ ᱢᱟ ᱥᱤᱴ ᱚᱲᱟᱜ ᱛᱟᱵᱚᱱ, ᱟᱫᱚ ᱞᱟᱭᱤᱴ ᱱᱟᱦᱟᱜ ᱡᱩᱞ ᱞᱮᱱᱠᱷᱟᱱ ᱫᱚ ᱱᱟᱦᱟᱜ ᱟᱫᱚ ᱱᱟᱥᱮᱱᱟᱜ ᱜᱚᱨᱚᱢ ᱧᱚᱜ ᱵᱩᱡᱷᱟᱹᱜᱼᱟ, ᱚᱱᱟ ᱠᱷᱟᱹᱛᱤᱨ ᱞᱟᱭᱤᱴ ᱫᱚ ᱱᱟᱦᱟᱜ ᱵᱟᱹᱦᱩ ᱛᱟᱵᱚᱱ ᱤᱬᱤᱡ ᱧᱚᱜ ᱟᱠᱟᱫ᱾ ᱟᱨ ᱫᱮᱞᱟ ᱵᱚᱱ ᱛᱚᱵᱮ ᱱᱤᱛᱚᱜ ᱫᱚ ᱫᱟᱠᱟ ᱠᱟᱹᱴᱤᱡ ᱵᱚᱱ ᱡᱚᱢ ᱧᱚᱜ ᱞᱮᱜᱮ, ᱤᱱᱟᱹ ᱯᱚᱨᱮ ᱵᱚᱱ ᱪᱟᱞᱟᱜᱼᱟ ᱱᱟᱦᱟᱜ ᱚᱱᱟ ᱫᱟᱨᱮ ᱧᱮᱞ᱾ ᱤᱧᱟᱹᱜ ᱫᱚ ᱡᱚᱢᱟᱜ ᱫᱚ ᱦᱩᱭᱩᱜ ᱠᱟᱱᱟ ᱱᱚᱜᱼᱚ ᱱᱚᱰᱮ ᱫᱟᱠᱟ, ᱚᱱᱟ ᱥᱟᱶᱛᱮ ᱠᱩᱸᱫᱽᱨᱤ ᱟᱹᱞᱩ ᱠᱚ ᱱᱟᱦᱟᱜ, ᱚᱱᱟ ᱥᱟᱶᱛᱮ ᱟᱵᱚ ᱟᱲᱟᱜ, ᱪᱮᱫ ᱟᱲᱟᱜ ᱛᱟᱞᱮ ᱱᱟᱦᱟᱜ ᱵᱟᱹᱧ ᱵᱟᱲᱟᱭ ᱧᱚᱜᱟ᱾ ᱟᱨ ᱡᱩᱫᱤ ᱯᱮ ᱧᱮᱞ ᱯᱮ, ᱟᱨ ᱡᱩᱫᱤ ᱵᱟᱲᱟᱭ ᱠᱷᱟᱱ ᱫᱚᱯᱮ ᱠᱚᱢᱮᱱᱴ ᱧᱚᱜ ᱠᱟᱛᱮᱫ ᱞᱟᱹᱭᱟᱹᱧ ᱯᱮ᱾ ᱟᱨ ᱱᱟᱦᱟᱜ ᱫᱮᱞᱟ ᱵᱚᱱ ᱡᱚᱢ ᱞᱮᱜᱮ᱾ ᱫᱟᱠᱟ ᱠᱚ ᱱᱟᱦᱟᱜ ᱡᱚᱢ ᱵᱟᱲᱟ ᱦᱩᱭᱱᱟ, ᱟᱨ ᱫᱟᱠᱟ ᱡᱚᱢ ᱵᱟᱲᱟ ᱛᱮᱜᱮ ᱱᱟᱦᱟᱜ ᱱᱚᱰᱮ ᱦᱮᱡ ᱦᱩᱭᱱᱟ᱾ ᱟᱨ ᱧᱮᱞ ᱯᱮ ᱫᱟᱨᱮ ᱠᱚ ᱱᱟᱦᱟᱜ, ᱧᱮᱞ ᱯᱮ ᱱᱚᱜᱼᱚᱭ ᱛᱚᱨᱟ, ᱱᱚᱣᱟ ᱫᱚ ᱱᱟᱦᱟᱜ ᱯᱩᱨᱟᱹ ᱥᱟᱜᱮᱱ ᱜᱚᱫ ᱮᱱᱟ ᱥᱟᱠᱟᱢ ᱛᱟᱵᱚᱱ ᱱᱟᱦᱟᱜ ᱱᱚᱣᱟ ᱫᱚ ᱱᱟᱦᱟᱜ᱾ ᱟᱨ ᱱᱚᱣᱟ ᱢᱟ ᱦᱚᱞᱟ ᱜᱮ ᱱᱟᱦᱟᱜ ᱤᱧ ᱛᱚᱯᱟ ᱟᱠᱟᱜᱼᱟ᱾ ᱱᱚᱣᱟ ᱫᱚ ᱱᱟᱦᱟᱜ ᱨᱚᱦᱚᱲ ᱞᱮᱱ ᱛᱟᱦᱮᱸᱫ ᱱᱟᱥᱮᱱᱟᱜ, ᱦᱟᱱᱛᱮ ᱨᱮᱢᱟ ᱫᱟᱜ ᱱᱟᱦᱟᱜ ᱵᱟᱭ ᱧᱟᱢᱮᱫ ᱛᱟᱦᱮᱸᱫ, ᱦᱚᱞᱟᱧ ᱞᱟᱹᱭ ᱟᱯᱮ ᱠᱟᱱ ᱛᱟᱦᱮᱸᱫ᱾ ᱟᱨ ᱛᱮᱦᱮᱧ ᱱᱚᱜᱼᱚᱭ ᱛᱚᱨᱟ ᱱᱚᱣᱟ ᱵᱟᱨᱭᱟ ᱱᱟᱦᱟᱜ ᱨᱚᱦᱚᱭ ᱟᱠᱟᱱᱟ᱾ ᱫᱮᱠᱷᱟ ᱡᱟᱣ ᱱᱚᱣᱟ ᱢᱟ ᱱᱚᱜᱼᱚ ᱱᱚᱝᱠᱟ ᱧᱮᱞᱚᱜ ᱠᱟᱱᱟ᱾ ᱫᱮᱠᱷᱟ ᱡᱟᱣ ᱟᱨ 2 ᱫᱤᱱ ᱜᱟᱱ ᱱᱟᱦᱟᱜ ᱪᱟᱞᱟᱣ ᱦᱚᱪᱚᱣᱟᱜ ᱯᱮ, ᱤᱱᱟᱹ ᱯᱚᱨᱮ ᱱᱟᱦᱟᱜ ᱤᱧ ᱫᱮᱠᱷᱟᱣ ᱟᱯᱮᱭᱟ᱾ ᱟᱨ ᱫᱮᱞᱟ ᱵᱚᱱ, ᱱᱚᱣᱟ ᱢᱟ ᱢᱟᱜ ᱴᱟᱭᱤᱢ ᱜᱮ ᱱᱟᱦᱟᱜ ᱵᱟᱹᱧ ᱧᱟᱢᱮᱫ ᱛᱟᱵᱚᱱᱟ ᱱᱟᱦᱟᱜ᱾ ᱱᱚᱣᱟ ᱥᱟᱦᱟᱱ ᱢᱟᱜ ᱛᱤᱥᱚᱜ ᱛᱟᱨᱟ ᱱᱟᱦᱟᱜ ᱢᱟᱜ ᱦᱩᱭᱩᱜᱼᱟ᱾ ᱟᱨ ᱱᱚᱜᱼᱚ ᱱᱚᱣᱟ ᱠᱚᱨᱮ ᱫᱚ ᱱᱟᱦᱟᱜ ᱥᱮᱛᱟ ᱠᱚᱠᱚ ᱵᱩᱨᱩᱢ ᱠᱟᱱ ᱛᱟᱞᱮ᱾ ᱱᱚᱸᱰᱮ ᱛᱟᱞᱮ, ᱱᱚᱸᱰᱮ ᱥᱮᱛᱟ ᱛᱟᱞᱮ᱾ ᱟᱨ ᱦᱟᱱᱠᱩ ᱦᱟᱱᱛᱮ ᱨᱮ ᱟᱞᱮᱭᱤᱡ ᱦᱤᱨᱳ ᱛᱟᱞᱮ ᱦᱟᱹᱱᱤ ᱦᱟᱸᱰᱮ᱾ ᱟᱨ ᱫᱮᱞᱟ ᱵᱚᱱ, ᱱᱚᱣᱟ ᱥᱤᱛᱩᱝ ᱨᱮᱢᱟ ᱱᱟᱦᱟᱜ ᱵᱚᱱ ᱵᱟᱵᱚ ᱤᱭᱟᱹ ᱫᱟᱲᱮᱭᱟᱜᱼᱟ ᱥᱤᱛᱩᱝ ᱨᱮᱢᱟ᱾ ᱟᱫᱚ ᱵᱟᱵᱚ ᱵᱞᱚᱜ ᱫᱟᱲᱮᱭᱟᱜᱼᱟ, ᱜᱚᱴᱟ ᱢᱟ ᱵᱟᱵᱚ ᱪᱟᱞᱟᱣ ᱫᱟᱲᱮᱭᱟᱜᱼᱟ᱾ ᱫᱮᱞᱟ ᱵᱚᱱ ᱛᱚᱵᱮ ᱦᱟᱱᱛᱮ ᱵᱚᱱ ᱪᱟᱞᱟᱣ ᱞᱮᱱ ᱜᱮ᱾ ᱟᱨ ᱱᱩᱜᱼᱩ ᱱᱚᱰᱮ ᱟᱞᱮᱭᱤᱡ ᱦᱤᱨᱳ, ᱵᱟᱹᱭ ᱱᱚᱰᱮ ᱪᱤᱠᱟᱹᱛᱮᱢ ᱵᱟᱡᱟᱣᱮᱱᱟ? ᱱᱩᱠᱩ ᱞᱟᱹᱭ ᱟᱠᱚᱢ, ᱦᱤᱡᱩᱜ ᱢᱮ, ᱦᱤᱡᱩᱜ ᱢᱮ᱾ ᱩᱱᱤ ᱦᱚᱯᱚᱱ ᱡᱤᱠᱤ ᱨᱟᱹᱯᱩᱫ ᱟᱠᱟᱫ ᱠᱚᱣᱟᱭ᱾ ᱟᱢ ᱢᱳᱵᱟᱭᱤᱞ ᱥᱟᱵ ᱪᱮᱫ ᱠᱮᱜᱼᱟᱢ? ᱦᱮᱸ? ᱫᱮᱞᱟ ᱦᱤᱡᱩᱜ ᱢᱮ, ᱨᱮᱥᱴ ᱜᱟᱱ ᱫᱚ᱾ ᱟᱨ ᱵᱟᱹᱦᱩ ᱛᱟᱵᱚᱱ ᱱᱟᱦᱟᱜ ᱫᱟᱠᱟ ᱡᱚᱢᱮᱫ ᱛᱟᱵᱚᱱᱟ ᱚᱸᱰᱮ ᱱᱟᱦᱟᱜ᱾ ᱟᱨ ᱫᱮᱞᱟ ᱵᱚ ᱛᱚᱵᱮ ᱨᱮᱥᱴ ᱵᱟᱲᱟ ᱠᱟᱛᱮᱫ ᱱᱟᱦᱟᱜ ᱚᱠᱟ ᱥᱮᱫ ᱱᱟᱦᱟᱜ ᱪᱟᱞᱟᱣ ᱦᱩᱭᱩᱜᱼᱟ, ᱫᱮᱞᱟ ᱵᱚ᱾ ᱜᱟᱰᱟ ᱥᱮᱫ ᱱᱟᱦᱟᱜ ᱦᱮᱡ ᱦᱩᱭ ᱞᱮᱱ ᱛᱟᱦᱮᱸᱫ ᱱᱚᱝᱠᱟ ᱫᱟᱬᱟᱱ ᱜᱮ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱫᱟᱜ ᱨᱤᱢᱤᱞ ᱪᱮᱫ ᱞᱮᱠᱟ ᱥᱟᱡᱟᱣ ᱠᱟᱜᱼᱟ᱾ ᱚᱱᱛᱮ ᱱᱟᱦᱟᱜ ᱫᱟᱜ ᱨᱤᱢᱤᱞ ᱥᱟᱡᱟᱣ ᱠᱟᱜᱼᱟ᱾ ᱟᱨ ᱫᱟᱜ ᱨᱤᱢᱤᱞ ᱥᱟᱡᱟᱣ ᱠᱟᱜᱼᱟ, ᱚᱱᱟ ᱠᱷᱟᱹᱛᱤᱨ ᱨᱩᱣᱟᱹᱲ ᱦᱩᱭᱩᱜ ᱠᱟᱱᱟ ᱚᱲᱟᱜ ᱥᱮᱫ ᱜᱮ ᱱᱟᱦᱟᱜ᱾ ᱟᱨ ᱵᱟᱹᱦᱩ ᱱᱟᱦᱟᱜ ᱚᱲᱟᱜ ᱨᱮ ᱢᱮᱱᱟᱭ ᱛᱟᱵᱚᱱᱟ᱾ ᱟᱨ ᱛᱮᱦᱮᱧ ᱠᱚᱫᱚ ᱱᱟᱦᱟᱜ ᱰᱤᱭᱩᱴᱤ ᱠᱚᱫᱚ ᱱᱟᱦᱟᱜ ᱪᱟᱞᱟᱜ ᱟᱭ ᱥᱮ ᱱᱟᱦᱟᱜ ᱵᱟᱝᱟ, ᱟᱫᱚ ᱱᱟᱦᱟᱜ ᱤᱧ ᱜᱮ ᱱᱟᱦᱟᱜ ᱤᱧ ᱪᱟᱞᱟᱜᱼᱟ ᱰᱤᱭᱩᱴᱤ ᱠᱚ ᱱᱟᱦᱟᱜ᱾ ᱟᱨ ᱱᱤᱛᱚᱜ ᱞᱟᱜᱽᱵᱷᱟᱜᱽ 2 ᱵᱟᱡᱮ ᱞᱮᱠᱟ ᱦᱩᱭᱩᱜ ᱠᱟᱱᱟ ᱱᱟᱦᱟᱜ᱾ ᱟᱨ ᱡᱟᱦᱟᱸ ᱞᱮᱠᱟ ᱧᱮᱞᱮᱫᱼᱟ ᱯᱮ ᱦᱩᱰᱩᱨᱮᱜᱼᱟ ᱵᱤᱡᱽᱞᱤ, ᱦᱩᱰᱩᱨᱮᱜᱼᱟ ᱱᱟᱦᱟᱜ ᱵᱤᱡᱽᱞᱤ ᱠᱟᱜᱼᱟ ᱢᱤᱫ ᱡᱚᱠᱷᱟ ᱜᱮ ᱱᱟᱦᱟᱜ᱾ ᱚᱱᱟ ᱫᱚ ᱱᱟᱦᱟᱜ ᱵᱟᱹᱧ ᱫᱮᱠᱷᱟᱣ ᱫᱟᱲᱮᱭᱟᱜ ᱯᱮᱭᱟ᱾ ᱟᱨ ᱫᱮᱞᱟ ᱵᱚ ᱪᱟᱞᱟᱜᱼᱟ ᱚᱲᱟᱜ ᱥᱮᱫ ᱜᱮ᱾ ᱱᱚᱰᱮ ᱱᱟᱦᱟᱜ ᱫᱟᱯᱟᱞ ᱦᱩᱭᱩᱜ ᱠᱟᱱ ᱛᱟᱵᱚᱱᱟ ᱦᱩᱲᱩ ᱠᱟᱱᱟ ᱱᱟᱦᱟᱜ ᱱᱚᱣᱟ ᱵᱷᱤᱛᱤᱨ ᱨᱮᱫᱚ᱾ ᱟᱨ ᱟᱭᱳ ᱱᱚᱰᱮ ᱪᱷᱩᱴᱟᱹᱣ ᱠᱟᱱ ᱛᱟᱵᱚᱱᱟ᱾ ᱦᱩᱭᱮᱱ ᱛᱟᱵᱚᱱᱟ᱾ ᱱᱚᱣᱟ ᱠᱚ ᱱᱟᱦᱟᱜ ᱫᱟᱯᱟᱞ ᱦᱩᱭᱱᱟ᱾ ᱟᱨ ᱱᱚᱜᱼᱚ ᱱᱚᱝᱠᱟ ᱦᱚᱭᱮᱜᱼᱟ ᱱᱟᱦᱟᱜ, ᱛᱮᱦᱮᱧ ᱦᱚᱸ ᱧᱮᱞ ᱯᱮ, ᱦᱚᱭᱮᱜᱼᱟ ᱱᱟᱦᱟᱜ᱾ ᱟᱨ ᱱᱩᱭ ᱟᱞᱮ ᱦᱤᱨᱳ ᱚᱱᱠᱟᱛᱮ ᱦᱚᱭᱮᱜᱼᱟ ᱱᱟᱦᱟᱜ᱾ ᱫᱮᱞᱟ ᱵᱚᱱ ᱯᱷᱟᱸᱠᱟ ᱥᱮᱫ ᱵᱚᱱ ᱪᱟᱞᱟᱣ ᱞᱮᱱ ᱜᱮ᱾ ᱧᱮᱞ ᱫᱟᱲᱮᱭᱟᱜ ᱠᱟᱱᱟ ᱯᱮ ᱱᱟᱦᱟᱜ ᱛᱤᱱᱟᱹᱜ ᱠᱚᱰᱨᱟ ᱦᱚᱭᱮᱜᱼᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱠᱚᱰᱨᱟᱭ ᱫᱟᱜᱮᱜᱼᱟ ᱱᱟᱦᱟᱜ᱾ ᱟᱫᱚ ᱢᱤᱫᱴᱤᱡ ᱠᱳᱢᱯᱟᱱᱤ ᱠᱟᱱᱟ ᱱᱟᱦᱟᱜ᱾ ᱟᱨ ᱫᱟᱜᱮᱜᱼᱟ ᱱᱟᱦᱟᱜ ᱠᱚᱰᱨᱟ ᱜᱮ᱾ ᱦᱚᱭ ᱟᱛᱮ ᱫᱟᱜᱮᱜᱼᱟ ᱱᱟᱦᱟᱜ᱾ ᱟᱨ ᱤᱧ ᱫᱚ ᱱᱟᱦᱟᱜ ᱤᱧ ᱪᱟᱞᱟᱣ ᱞᱮᱱ ᱛᱟᱦᱮᱸᱫ ᱠᱳᱢᱯᱟᱱᱤ, ᱠᱳᱢᱯᱟᱱᱤ ᱠᱷᱚᱱᱟᱜ ᱚᱱᱟ ᱠᱚᱨᱮ ᱱᱟᱦᱟᱜ ᱠᱟᱹᱢᱤ ᱫᱚ ᱱᱟᱦᱟᱜ ᱵᱟᱭ ᱦᱩᱭ ᱞᱮᱱ ᱛᱟᱵᱚᱱᱟ᱾ ᱟᱨ ᱵᱟᱭ ᱦᱩᱭ ᱞᱮᱱᱠᱷᱟᱱ ᱫᱚ ᱱᱟᱦᱟᱜ ᱚᱱᱟ ᱡᱮ ᱫᱟᱜ ᱠᱮᱜᱼᱟ ᱥᱮ, ᱚᱱᱟ ᱠᱷᱚᱱᱟᱜ ᱨᱮ ᱵᱞᱚᱜ ᱠᱚ ᱱᱟᱦᱟᱜ ᱤᱧ ᱵᱮᱱᱟᱣ ᱵᱟᱲᱟ ᱜᱚᱫ ᱠᱮᱜᱼᱟ᱾ ᱟᱨ ᱱᱤᱛᱚᱜ ᱫᱚ ᱱᱟᱦᱟᱜ ᱚᱱᱟ ᱯᱚᱨᱮ ᱦᱮᱡ ᱦᱩᱭᱱᱟ ᱱᱟᱦᱟᱜ᱾ ᱟᱨ ᱧᱮᱞᱮᱫᱼᱟ ᱯᱮ, ᱨᱤᱢᱤᱞ ᱫᱚ ᱨᱤᱢᱤᱞ ᱢᱮᱱᱟᱜ ᱜᱮᱭᱟ, ᱱᱚᱜᱼᱚᱭ ᱛᱟᱨᱟ ᱧᱮᱞᱮᱫᱼᱟ ᱯᱮ, ᱨᱤᱢᱤᱞ ᱫᱚ ᱱᱟᱦᱟᱜ ᱨᱤᱢᱤᱞ ᱢᱮᱱᱟᱜ ᱜᱮᱭᱟ᱾ ᱟᱨ ᱱᱚᱜᱼᱚ ᱱᱚᱝᱠᱟ ᱦᱚᱭ ᱦᱚᱸ ᱦᱚᱭᱮᱜᱼᱟᱭ᱾ ᱟᱨᱚ ᱫᱩᱥᱨᱟᱹ ᱫᱟᱜᱟᱭ ᱥᱮ ᱱᱟᱜ ᱪᱮᱫ, ᱤᱧ ᱦᱚᱸ ᱱᱟᱜ ᱵᱟᱹᱧ ᱵᱟᱲᱟᱭᱟ᱾ ᱟᱫᱚ ᱫᱮᱞᱟ ᱵᱚᱱ ᱚᱱᱛᱮ ᱵᱚᱱ ᱪᱟᱞᱟᱜᱼᱟ᱾ ᱟᱨ ᱩᱱᱠᱩ ᱠᱟᱹᱴᱤᱡ ᱜᱤᱫᱽᱨᱟᱹ ᱱᱟᱜ ᱡᱟᱦᱟᱸ ᱠᱤ ᱫᱟᱫᱟ ᱨᱮᱱ ᱜᱤᱫᱽᱨᱟᱹ ᱛᱟᱠᱚ ᱠᱚ, ᱩᱱᱠᱩ ᱠᱚ ᱱᱟᱜ ᱠᱚ ᱟᱹᱜᱩ ᱠᱟᱜᱼᱟ ᱩᱞ ᱠᱚ, ᱧᱮᱞ ᱛᱟᱠᱚᱣᱟ ᱵᱚᱱ᱾ ᱫᱮᱞᱟ ᱵᱚᱱ ᱛᱚᱵᱮ᱾ ᱪᱟᱠᱷᱱᱟ ᱴᱤᱠᱮ᱾ ᱪᱟᱠᱷᱱᱟ᱾ ᱪᱟᱠᱷᱱᱟ᱾ ᱪᱮᱫ ᱞᱮᱠᱟ ᱠᱚ ᱯᱚᱣᱟᱜᱮᱜᱼᱟ, ᱧᱮᱞ ᱠᱚ᱾ ᱯᱚᱣᱟᱜᱮᱜᱼᱟᱭ, ᱠᱩᱱᱩ ᱩᱱᱤ ᱚᱸᱰᱮ ᱢᱮᱱᱟᱜ ᱠᱟᱫᱮᱭᱟ᱾ ᱵᱟᱢ ᱪᱟᱞᱟᱣ ᱠᱟᱱᱟ ᱵᱟ ᱠᱩᱱᱩ? ᱩᱱᱤ ᱫᱚ ᱱᱟᱜ ᱵᱟᱭ ᱪᱟᱞᱟᱣ ᱠᱟᱱᱟ᱾ ଆମ୍ବ। ଆମ୍ବ କିଏ ଖାଇବ? ଭାଉଜ ଜାଣିଛନ୍ତି, ଭାଉଜ। ᱯᱮᱭᱟ ᱛᱟᱦᱮᱱᱟ᱾ ᱚᱸᱰᱮ ᱫᱚ ᱱᱟᱦᱟᱜ ᱠᱚ ᱦᱟᱹᱴᱤᱧ ᱵᱟᱲᱟ ᱧᱚᱜᱮᱫ ᱛᱟᱵᱚᱱᱟ ᱱᱟᱦᱟᱜ ᱩᱞ ᱠᱚ ᱱᱟᱦᱟᱜ, ᱟᱨ ᱯᱟᱹᱪᱷᱞᱟᱹ ᱨᱮᱯᱮ ᱧᱮᱞᱮᱫ ᱠᱚᱣᱟ ᱱᱟᱦᱟᱜ᱾ ᱟᱫᱚ ᱦᱟᱹᱴᱤᱧ ᱵᱟᱲᱟ ᱠᱟᱛᱮᱫ ᱟᱠᱚ ᱱᱤᱡᱮ ᱱᱤᱡᱮ ᱠᱚ ᱤᱫᱤ ᱡᱚᱝᱟ, ᱦᱟᱞᱟᱝ ᱟᱹᱜᱩ ᱠᱚ ᱪᱟᱞᱟᱣ ᱞᱮᱱ ᱛᱟᱦᱮᱸᱫ᱾ ᱟᱨ ᱟᱞᱮᱭᱤᱡ ᱦᱤᱨᱳ ᱱᱩᱜᱼᱩ ᱱᱚᱰᱮ ᱢᱮᱱᱟᱜ ᱟᱠᱟᱫᱮᱭᱟ᱾ ᱠᱚᱭᱚᱜ ᱢᱮᱭᱟ, ᱚᱠᱟᱭᱮᱱᱟᱢ? ᱱᱚᱰᱮ ᱠᱚᱭᱚᱜ ᱧᱚᱜ ᱢᱮ, ᱵᱟᱥ᱾ ᱟᱨ ᱱᱤᱛᱚᱜ ᱫᱚ ᱱᱟᱦᱟᱜ ᱟᱫᱚ ᱛᱩᱯᱩ ᱵᱟᱲᱟ ᱦᱩᱭᱩᱜ ᱛᱮ ᱱᱟᱦᱟᱜ, ᱵᱚᱸᱜᱟ ᱵᱟᱲᱟ ᱦᱩᱭᱩᱜ ᱛᱮ, ᱟᱫᱚ ᱱᱟᱦᱟᱜ ᱵᱞᱚᱜ ᱱᱟᱦᱟᱜ ᱵᱚᱱ ᱢᱩᱪᱟᱹᱫᱟ᱾ ᱫᱮᱞᱟ ᱵᱚᱱ ᱛᱩᱯᱩ ᱞᱮᱱ ᱜᱮ, ᱫᱮᱞᱟ ᱵᱚᱱ ᱛᱩᱯᱩ ᱞᱮᱱ ᱜᱮ᱾ ᱟᱨ ᱫᱷᱩᱯᱟᱹ ᱠᱚ ᱱᱟᱦᱟᱜ ᱱᱚᱰᱮ ᱞᱟᱜᱟᱣ ᱵᱟᱲᱟ ᱦᱩᱭᱱᱟ, ᱟᱨ ᱱᱚᱰᱮ ᱜᱮ ᱱᱟᱦᱟᱜ ᱵᱞᱚᱜ ᱫᱩᱧ ᱢᱩᱪᱟᱹᱫᱮᱜᱼᱟ᱾ ᱛᱚ ᱵᱞᱚᱜ ᱯᱮ ᱠᱩᱥᱤ ᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱟᱹᱞᱤᱧ ᱯᱟᱦᱴᱟ ᱠᱷᱚᱱ ᱢᱩᱪᱟᱹᱫ ᱚᱠᱛᱚ ᱨᱮ ᱤᱧ ᱟᱹᱞᱤᱧ ᱯᱟᱦᱴᱟ ᱠᱷᱚᱱ ᱡᱚᱦᱟᱨ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ ᱛᱚᱵᱮ᱾ ᱨᱤᱢᱤᱞ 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 ᱥᱤᱛᱩᱝ ᱜᱮ᱾